ᱥᱟᱱᱛᱟᱲ ᱥᱟᱶᱛᱟ ᱨᱮᱱᱟᱜ ᱜᱨᱟᱢ ᱥᱚᱵᱷᱟ ᱟᱹᱱ ᱟᱹᱨᱤ ᱢᱮᱱᱟᱜ ᱟᱠᱟᱫᱟ, ᱢᱮᱱᱠᱷᱟᱱ ᱵᱮᱜᱚᱨ ᱜᱨᱟᱢ ᱥᱚᱵᱷᱟ ᱠᱟᱛᱮ ᱜᱮ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱚᱛ ᱦᱟᱥᱟ ᱯᱨᱚᱥᱟᱥᱚᱱᱟᱜ ᱢᱚᱫᱚᱫ ᱛᱮ ᱡᱚᱢᱤ ᱢᱟᱯᱷᱤᱭᱟ ᱠᱚ ᱫᱚᱠᱷᱚᱞ ᱞᱮᱫᱟ᱾ ᱟᱨ ᱚᱱᱟ ᱵᱤᱨᱩᱫᱷ ᱠᱟᱛᱮ ᱜᱮ ᱤᱥᱴ ᱥᱤᱝᱵᱷᱩᱢ ᱡᱮᱞᱟ ᱜᱷᱟᱴᱥᱤᱞᱟ ᱜᱟᱞᱩᱰᱤ ᱨᱮᱱᱟᱜ ᱢᱟᱦᱚᱞᱤᱭᱟ ᱟᱧᱪᱚᱞᱤᱠ ᱯᱷᱩᱴᱵᱚᱞ ᱰᱟᱹᱦᱤ ᱨᱮ ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱢᱚᱦᱚᱞᱟᱜ ᱡᱟᱜᱽᱨᱩᱠ ᱟᱠᱷᱲᱟ ᱛᱟᱦᱮᱸ ᱠᱟᱱᱟ᱾ ᱥᱟᱱᱟᱢ ᱵᱚᱱ ᱵᱟᱲᱟᱭᱟ ᱡᱮ ᱱᱚᱣᱟ ᱵᱷᱟᱨᱚᱛ ᱫᱤᱥᱚᱢ ᱨᱮ ᱯᱟᱸᱪᱣᱤ ᱥᱩᱛᱨᱚ ᱨᱮ ᱟᱹᱱ ᱟᱹᱨᱤ ᱞᱮᱠᱟ ᱥᱮᱱᱛᱮ 1996 24 ᱰᱤᱥᱮᱢᱵᱚᱨ ᱨᱮ ᱯᱮᱥᱟ ᱮᱠᱴ, ᱢᱟᱱᱮ ᱜᱨᱟᱢ ᱥᱚᱵᱷᱟ ᱫᱟᱲᱮ ᱟᱹᱛᱩ ᱚᱲᱟᱜ ᱫᱟᱲᱮ ᱵᱮᱱᱟᱣ ᱟᱠᱟᱱᱟ᱾ ᱟᱨ ᱟᱵᱚᱣᱟᱜ ᱵᱟᱡᱟᱨ ᱱᱟᱜᱟᱢ ᱠᱚᱨᱮ ᱵᱚᱱ ᱟᱨᱟ ᱟᱠᱟᱫ ᱡᱮ ᱵᱤᱨ ᱵᱩᱨᱩ ᱚᱛ ᱦᱟᱥᱟ ᱫᱟᱜ ᱫᱟᱨᱟ ᱟᱵᱚ ᱟᱹᱛᱩ ᱟᱵᱚ ᱨᱟᱡᱽ᱾ ᱟᱨ ᱱᱚᱣᱟ ᱟᱵᱚ ᱟᱹᱛᱩ ᱨᱟᱡᱽ ᱢᱟᱱᱟᱣ ᱵᱟᱛᱟᱣ ᱢᱮ ᱢᱮᱱᱛᱮ ᱱᱚᱣᱟ ᱜᱷᱟᱴᱥᱤᱞᱟᱹ SDO ᱢᱟᱨᱯᱷᱚᱛ ᱛᱮ ᱱᱚᱰᱮ ᱨᱤᱱᱤᱡ ᱯᱩᱨᱵᱤ ᱥᱤᱝᱵᱷᱩᱢ DC, ᱟᱵᱚᱭᱤᱡ ᱨᱟᱡᱽ ᱨᱤᱱᱤᱡ ᱢᱩᱠᱷᱭᱚᱢᱚᱱᱛᱨᱤ, ᱨᱟᱡᱽᱯᱟᱞ ᱧᱩᱛᱩᱢ ᱛᱮ ᱟᱵᱮᱫᱚᱱ ᱵᱚᱱ ᱮᱢ ᱟᱠᱟᱫ ᱡᱮ ᱵᱤᱨ ᱵᱩᱨᱩ ᱚᱛ ᱦᱟᱥᱟ ᱫᱟᱜ ᱫᱟᱨᱮ ᱟᱞᱮ ᱟᱹᱛᱩ ᱨᱟᱡᱽ ᱠᱟᱱᱟ᱾ ᱟᱨ ᱱᱚᱰᱮ ᱜᱨᱟᱢ ᱥᱚᱵᱷᱟ ᱨᱮ ᱥᱚᱨᱵᱟᱝᱜᱤ ᱵᱤᱠᱟᱥ ᱦᱩᱭᱩᱜᱼᱟ᱾ ᱟᱨ ᱱᱚᱰᱮ ᱦᱟᱥᱟ ᱡᱟᱭᱜᱟ ᱠᱤᱨᱤᱧ ᱟᱹᱠᱷᱨᱤᱧ ᱨᱮ ᱞᱟᱦᱟᱨᱮ ᱱᱚᱰᱮ ᱜᱨᱟᱢ ᱥᱚᱵᱷᱟ ᱯᱟᱨᱤᱛ ᱦᱩᱭᱩᱜᱼᱟ᱾ ᱢᱮᱱᱠᱷᱟᱱ ᱱᱚᱣᱟ ᱵᱚᱱ ᱧᱮᱞ ᱧᱟᱢᱮᱜᱼᱟ ᱡᱮ ᱯᱩᱨᱟᱹ ᱯᱩᱨᱵᱤ ᱥᱤᱝᱵᱷᱩᱢ ᱨᱮ ᱫᱷᱟᱨᱮ ᱫᱷᱟᱨᱮ ᱛᱮ ᱵᱤᱱᱟᱹ ᱜᱨᱟᱢ ᱥᱚᱵᱷᱟ ᱛᱮᱜᱮ ᱱᱚᱣᱟ ᱪᱟᱥ ᱟᱵᱟᱫ ᱦᱟᱥᱟ ᱨᱮ ᱢᱟᱹᱯᱷᱤᱭᱟᱹ ᱠᱚ ᱟᱛᱮ, ᱵᱷᱩ ᱢᱟᱹᱯᱷᱤᱭᱟᱹ ᱦᱚᱛᱮ ᱛᱮ ᱱᱩᱠᱩ ᱯᱨᱚᱥᱟᱥᱚᱱ ᱠᱚ ᱥᱟᱞᱟᱜ ᱢᱮᱥᱟ ᱠᱟᱛᱮ ᱱᱚᱣᱟ ᱠᱤᱨᱤᱧ ᱟᱹᱠᱷᱨᱤᱧᱮᱜᱼᱟ ᱠᱚ᱾ ᱟᱨ ᱱᱚᱣᱟ ᱦᱟᱥᱟ ᱨᱮᱱᱟᱜ ᱥᱚᱨᱩᱯ ᱵᱚᱫᱚᱞ ᱵᱟᱝ ᱠᱟᱛᱮ ᱜᱮ ᱚᱱᱮ ᱪᱟᱥ ᱟᱵᱟᱫ ᱟᱹᱜᱩᱭᱮᱫ ᱛᱟᱭ ᱦᱟᱥᱟ ᱨᱮ ᱚᱸᱰᱮ ᱜᱩᱴᱤ ᱵᱟᱹᱞᱤ ᱠᱚ ᱯᱮᱨᱮᱡ ᱠᱟᱛᱮ ᱠᱚ ᱟᱨ ᱜᱷᱮᱨᱟᱣᱮᱫᱼᱟ, ᱡᱟᱦᱟᱸᱛᱮ ᱟᱵᱚᱨᱮᱱ ᱪᱟᱥ ᱦᱤᱡᱩᱜ ᱥᱮᱱᱚᱜ ᱨᱤᱱ ᱪᱟᱥᱟ ᱠᱚ ᱚᱥᱩᱵᱤᱫᱷᱟᱜ ᱠᱟᱱᱟ ᱠᱚ, ᱵᱟᱠᱚ ᱪᱟᱥ ᱫᱟᱲᱮᱭᱟᱜ ᱠᱟᱱᱟ ᱠᱚ᱾ ᱱᱚᱣᱟ ᱠᱚ ᱧᱮᱞ ᱠᱟᱛᱮ ᱜᱮ ᱱᱚᱣᱟ ᱢᱟᱹᱡᱷᱤ ᱯᱟᱨᱜᱟᱱᱟ ᱢᱟᱦᱟᱞᱟᱜ ᱱᱮᱛᱨᱤᱛᱵ ᱛᱮ, ᱟᱹᱞᱤᱧᱟᱜ ᱱᱮᱛᱨᱤᱛᱵ ᱛᱮ ᱛᱮᱦᱮᱧ ᱜᱷᱟᱴᱥᱤᱞᱟᱹ ᱯᱨᱚᱠᱷᱚᱸᱰ ᱨᱮ ᱪᱷᱮᱛᱨᱚ ᱨᱮᱱᱟᱜ ᱜᱟᱞᱩᱰᱤ ᱢᱟᱦᱩᱞᱤᱭᱟ ᱯᱚᱧᱪᱟᱭᱮᱛ ᱪᱷᱮᱛᱨᱚ ᱢᱟᱦᱩᱞᱤᱭᱟ ᱟᱧᱪᱚᱞᱤᱠ ᱯᱷᱩᱴᱵᱚᱞ ᱰᱟᱹᱦᱤ ᱨᱮ ᱢᱟᱹᱡᱷᱤ ᱠᱚᱣᱟᱜ ᱫᱩᱲᱩᱵ ᱦᱩᱭᱱᱟ᱾ ᱟᱨ ᱥᱟᱱᱟᱢ ᱠᱚᱛᱮ ᱜᱚᱴᱟᱭᱮᱱᱟ ᱡᱮ ᱱᱚᱣᱟ ᱜᱨᱟᱢ ᱥᱚᱵᱷᱟ ᱫᱚ ᱢᱟᱱᱟᱣ ᱵᱟᱛᱟᱣ ᱢᱟ, ᱟᱨ ᱵᱟᱝᱠᱷᱟᱱ ᱫᱚ ᱦᱩᱞ ᱵᱚᱱ ᱮᱦᱚᱵᱟ ᱢᱮᱱᱛᱮ ᱛᱮᱦᱮᱧ ᱫᱚ ᱜᱚᱴᱟ ᱟᱠᱟᱱᱟ᱾ ᱢᱟ ᱤᱱᱟᱹᱠᱷᱟᱱ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ ᱡᱮ ᱫᱮᱞᱟᱝ ᱵᱚᱱ ᱵᱤᱨ ᱵᱩᱨᱩ ᱚᱛ ᱦᱟᱥᱟ ᱫᱟᱜ ᱫᱟᱨᱟ ᱵᱚᱱ ᱵᱟᱧᱪᱟᱣᱟ ᱟᱨ ᱟᱵᱚ ᱟᱹᱛᱩ ᱨᱟᱡᱽ ᱞᱟᱹᱜᱤᱫ ᱥᱮᱱᱛᱮ ᱦᱩᱞ ᱵᱚᱱ ᱮᱦᱚᱵᱟ᱾ ᱦᱩᱞ ᱜᱮ ᱪᱤᱱᱦᱟᱹ ᱠᱟᱱᱟ, ᱦᱩᱞ ᱵᱟᱝᱠᱷᱟᱱ ᱱᱚᱣᱟ ᱫᱚ ᱵᱟᱵᱚᱱ ᱛᱟᱦᱮᱸ ᱫᱟᱲᱮᱭᱟᱜᱼᱟ᱾